ᱦᱮᱸ, ᱟᱫᱚ ᱛᱮᱦᱮᱧ ᱟᱵᱚ ᱫᱷᱟᱹᱨᱛᱤ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱦᱚᱲ ᱟᱹᱰᱤ ᱨᱚᱠᱚᱢ ᱫᱷᱚᱨᱚᱢ ᱨᱮᱵᱚᱱ ᱪᱟᱞᱟᱣ ᱠᱟᱱᱟ᱾ ᱚᱠᱚᱭ ᱫᱚ ᱥᱟᱹᱨᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱵᱤᱫᱤᱱ ᱫᱷᱚᱨᱚᱢ, ᱚᱠᱚᱭ ᱫᱚ ᱟᱹᱫᱤᱵᱟᱹᱥᱤ ᱫᱷᱚᱨᱚᱢ, ᱚᱠᱚᱭ ᱫᱚ ᱠᱷᱨᱤᱥᱴᱟᱱ ᱫᱷᱚᱨᱚᱢ, ᱚᱠᱚᱭ ᱫᱚ ᱤᱥᱞᱟᱢ ᱫᱷᱚᱨᱢᱚ, ᱚᱠᱚᱭ ᱫᱚ ᱦᱤᱱᱫᱩ ᱫᱷᱚᱨᱢᱚ, ᱱᱚᱝᱠᱟ ᱡᱚᱛᱚ ᱫᱷᱚᱨᱚᱢ ᱨᱮ ᱥᱟᱱᱛᱟᱲ ᱵᱚᱱ ᱪᱟᱞᱟᱣ ᱠᱟᱱᱟ᱾ ᱦᱳᱭ᱾ ᱟᱫᱚ ᱡᱟᱦᱟᱸ ᱫᱷᱚᱨᱚᱢ ᱜᱮ ᱧᱩᱛᱩᱢ ᱦᱩᱭᱩᱜ, ᱚᱸᱰᱮ ᱥᱟᱹᱨᱤ ᱢᱮᱱᱟᱜᱼᱟ᱾ ᱟᱨ ᱥᱟᱹᱨᱤ ᱨᱮᱜᱮ ᱞᱟᱴᱷᱟ ᱟᱨ ᱞᱮᱴᱷᱮ ᱢᱮᱱᱟᱜᱼᱟ, ᱡᱟᱦᱟᱸ ᱧᱩᱛᱩᱢ ᱛᱮᱜᱮ ᱦᱩᱭ ᱦᱚᱪᱚᱜ, ᱛᱚᱵᱮ ᱥᱟᱹᱨᱤ ᱠᱟᱱᱟ᱾ ᱛᱚ ᱤᱧ ᱫᱚ ᱦᱟᱸᱜ ᱥᱟᱹᱨᱤ ᱫᱷᱚᱨᱚᱢ ᱜᱚᱵᱮᱥᱚᱠ ᱞᱮᱠᱟᱛᱮ ᱚᱠᱚᱭ ᱦᱚᱸ ᱵᱟᱹᱧ ᱠᱟᱹᱴᱤᱡ ᱮᱫ ᱵᱚᱱᱟ, ᱡᱚᱛᱚ ᱦᱚᱲ ᱜᱮ ᱡᱟᱦᱟᱸ ᱧᱩᱛᱩᱢ ᱛᱮᱜᱮ᱾ ᱛᱚᱵᱮ ᱛᱮᱦᱮᱧ ᱟᱵᱚ ᱡᱟᱦᱟᱸ ᱵᱚᱱ ᱨᱟᱯᱟᱪᱟᱜ ᱠᱟᱱᱟ, ᱵᱤᱥᱮᱥ ᱠᱚᱨᱮ ᱫᱚ ᱟᱵᱚ ᱥᱟᱱᱛᱟᱲ ᱥᱚᱢᱟᱡᱽ ᱨᱮᱱ ᱜᱮ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱜᱮ ᱵᱮᱥᱤ ᱦᱟᱸᱜ ᱱᱤᱛᱚᱜ ᱫᱚ ᱦᱟᱸᱜ ᱰᱤᱵᱮᱴ ᱪᱟᱞᱟᱜ ᱠᱟᱱᱟ᱾ ᱟᱫᱚ ᱡᱟᱠ, ᱟᱵᱚ ᱢᱚᱫᱽᱫᱷᱮ ᱨᱮ ᱡᱩᱫᱤ ᱥᱟᱨᱱᱟ ᱫᱷᱚᱨᱚᱢ, ᱡᱟᱦᱟᱸ ᱫᱷᱚᱨᱚᱢ ᱜᱮ ᱰᱤᱵᱮᱴ ᱪᱟᱞᱟᱜ, ᱛᱚ ᱤᱧ ᱥᱟᱹᱨᱤ ᱫᱷᱚᱨᱚᱢ ᱜᱚᱵᱮᱥᱚᱠ ᱴᱤᱠᱨᱟᱢ ᱦᱮᱢᱵᱨᱚᱢ ᱯᱟᱦᱴᱟ ᱥᱮᱱ ᱠᱷᱚᱱᱤᱧ ᱞᱟᱹᱭᱟ ᱡᱮ ᱱᱩᱭ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮᱱ ᱱᱩᱭ ᱵᱟᱹᱵᱩ ᱨᱟᱢᱞᱟᱞ ᱢᱟᱱᱰᱤ ᱟᱜ ᱫᱚ ᱠᱳᱱᱳ ᱫᱳᱥ ᱵᱟᱝ ᱠᱟᱱᱟ᱾ ᱵᱚᱭᱦᱟ ᱠᱚ, ᱡᱟᱦᱟᱸ ᱫᱷᱚᱨᱚᱢ ᱨᱮᱜᱮ ᱦᱚᱭᱛᱳ ᱯᱮ ᱢᱮᱱᱟ, "ᱦᱟᱹᱱᱤᱭᱟᱜ ᱮᱢ ᱯᱟᱥᱱᱟᱣ ᱠᱮᱫᱟ, ᱛᱟᱦᱞᱮ ᱱᱩᱭ ᱵᱚᱱ ᱧᱮᱞᱮᱭᱟ, ᱱᱩᱭᱟᱜ ᱮᱢ ᱯᱟᱥᱱᱟᱣ ᱠᱮᱫᱟ, ᱩᱱᱤ ᱦᱟᱹᱱᱤ ᱵᱚᱱ ᱧᱮᱞᱮᱭᱟ᱾" ᱱᱚᱝᱠᱟ ᱫᱚ ᱨᱟᱢᱞᱟᱞ ᱢᱟᱱᱰᱤ ᱵᱟᱹᱵᱩ ᱫᱚ ᱫᱳᱥ ᱫᱚ ᱵᱟᱝ ᱠᱟᱱᱟ, ᱱᱩᱭ ᱞᱤᱴᱟᱹ ᱜᱚᱰᱮᱛ ᱠᱟᱱᱟᱭ᱾ ᱛᱮᱦᱮᱧ ᱡᱮᱢᱚᱱ ᱤᱧ ᱡᱟᱦᱟᱸᱧ ᱧᱮᱞ ᱠᱮᱫᱟ, ᱡᱮ ᱚᱱᱟ ᱡᱷᱟᱲᱜᱨᱟᱢ ᱚᱱᱛᱮ ᱚᱠᱟ ᱥᱮᱫ ᱨᱟᱢᱞᱟᱞ ᱵᱟᱹᱵᱩ ᱠᱚ ᱦᱚᱦᱚ ᱠᱟᱫᱮᱭᱟ, ᱟᱫᱚ ᱠᱮᱥᱤᱭᱟᱲᱤ, ᱠᱮᱥᱤᱭᱟᱲᱤ᱾ ᱦᱮᱸ, ᱠᱮᱥᱤᱭᱟᱲᱤ, ᱠᱮᱥᱤᱭᱟᱲᱤ ᱨᱮ ᱚᱸᱰᱮ ᱡᱟᱦᱮᱨ ᱜᱟᱲ, ᱵᱤᱫᱩ ᱪᱟᱸᱫᱟᱱ ᱡᱟᱦᱮᱨ ᱜᱟᱲ ᱨᱮ ᱢᱚᱦᱟᱫᱮᱵ ᱵᱟᱹᱵᱩ ᱛᱟᱠᱚ ᱤᱫᱤ ᱠᱟᱛᱮ ᱠᱚ ᱵᱚᱸᱜᱟ ᱵᱩᱨᱩ ᱠᱮᱫᱟ᱾ ᱟᱫᱚ ᱵᱚᱸᱜᱟ ᱵᱩᱨᱩ ᱠᱟᱛᱮ ᱩᱱᱠᱩ ᱢᱮᱱᱫᱟ, "3 ᱫᱤᱱ ᱛᱮ ᱠᱷᱚᱢᱟᱭ ᱦᱟᱛᱟᱣ ᱢᱟ, ᱟᱨ ᱵᱟᱝᱠᱷᱟᱱ ᱞᱮ ᱜᱚᱡᱮᱭᱟ᱾" ᱛᱚ ᱩᱱᱠᱩ ᱡᱟᱦᱟᱸ ᱠᱚ ᱤᱭᱟᱹ ᱠᱟᱫᱟ, ᱦᱮᱸ, ᱩᱱᱤ ᱩᱱᱠᱩᱣᱟᱜ ᱥᱟᱹᱨᱤ ᱠᱟᱛᱷᱟᱭ ᱯᱟᱥᱱᱟᱣ ᱟᱠᱟᱫ ᱛᱟᱠᱚᱣᱟ᱾ ᱛᱚᱵᱮ ᱱᱤᱛᱚᱜ ᱟᱵᱚ ᱥᱟᱹᱨᱤ ᱫᱷᱚᱨᱚᱢ ᱨᱮ ᱱᱚᱝᱠᱟ ᱟᱞᱚᱵᱚᱱ ᱢᱚᱱᱮ ᱢᱟ ᱡᱮ ᱨᱟᱢᱞᱟᱞ ᱢᱟᱱᱰᱤ ᱵᱟᱹᱵᱩ ᱫᱚ ᱟᱵᱚᱨᱮᱱ ᱵᱤᱨᱳᱫᱷᱤ ᱠᱟᱱᱟᱭ, ᱡᱮ ᱩᱱᱤ ᱫᱚ ᱜᱚᱸᱭᱫᱟ ᱞᱮᱠᱟᱭ ᱠᱟᱹᱢᱤ ᱠᱮᱫᱟ᱾ ᱠᱟᱨᱚᱱ ᱥᱟᱢᱵᱟᱫᱤᱠ ᱨᱮᱱᱟᱜ ᱠᱟᱹᱢᱤ ᱜᱮ ᱱᱚᱝᱠᱟ ᱠᱟᱱᱟ᱾ ᱠᱟᱨᱚᱱ ᱠᱤᱪᱷᱩ ᱫᱤᱱ ᱞᱟᱦᱟ ᱨᱮ ᱢᱤᱫᱴᱮᱡ ᱜᱟᱞᱢᱟᱨᱟᱣ ᱦᱩᱭ ᱞᱮᱱᱟ, ᱫᱤᱞᱤᱯ ᱵᱟᱹᱵᱩ ᱦᱚᱸᱭ ᱞᱟᱹᱭ ᱞᱮᱫᱟ, ᱫᱤᱞᱤᱯ ᱥᱚᱨᱮᱱ ᱵᱟᱹᱵᱩ ᱦᱚᱸᱭ ᱞᱟᱹᱭ ᱞᱮᱫᱟ ᱡᱮ ᱟᱢ ᱫᱚ ᱱᱤᱨᱚᱯᱮᱠᱠᱷᱚ ᱵᱷᱩᱢᱤᱠᱟ ᱯᱟᱞᱚᱱ ᱢᱮ᱾ ᱡᱟᱨ ᱡᱚᱱᱱᱮ ᱛᱮ ᱛᱮᱦᱮᱧ ᱡᱚᱛᱚᱣᱟᱜ ᱡᱷᱚᱲ ᱡᱷᱚᱧᱡᱟ ᱦᱤᱡᱩᱜ ᱠᱟᱱᱟ ᱨᱟᱢᱞᱟᱞ ᱢᱟᱱᱰᱤ ᱵᱟᱹᱵᱩ ᱴᱷᱮᱡ᱾ ᱚᱱᱟᱛᱮ ᱨᱟᱢᱞᱟᱞ ᱢᱟᱱᱰᱤ ᱵᱟᱹᱵᱩ ᱫᱚ ᱠᱳᱱᱳ ᱫᱳᱥ ᱫᱚ ᱵᱟᱝ ᱠᱟᱱᱟ᱾ ᱛᱟᱛᱮ ᱪᱟᱦᱮ ᱥᱟᱹᱨᱤ ᱫᱷᱚᱨᱚᱢ ᱜᱮᱵᱚᱱ ᱦᱩᱭᱩᱜ, ᱪᱟᱦᱮ ᱥᱟᱨᱱᱟ ᱫᱷᱚᱨᱚᱢ ᱜᱮᱵᱚᱱ ᱦᱩᱭᱩᱜ, ᱪᱟᱦᱮ ᱵᱤᱫᱤᱱ ᱫᱷᱚᱨᱚᱢ ᱜᱮᱵᱚᱱ ᱦᱩᱭᱩᱜ, ᱟᱨ ᱪᱟᱦᱮ ᱡᱟᱦᱟᱸ ᱵᱚᱸᱜᱟ ᱜᱮᱵᱚᱱ ᱵᱚᱸᱜᱟ ᱵᱩᱨᱩᱭᱮᱫ, ᱛᱟᱛᱮ ᱤᱥᱞᱟᱢ ᱦᱳᱠ, ᱠᱷᱨᱤᱥᱴᱟᱱ ᱦᱳᱠ, ᱦᱤᱱᱫᱩ ᱦᱳᱠ, ᱡᱚᱛᱚ ᱫᱷᱚᱨᱚᱢ ᱨᱮ ᱥᱟᱱᱛᱟᱲ ᱢᱮᱱᱟᱜ ᱵᱚᱱᱟ, ᱱᱩᱭ ᱫᱚ ᱡᱚᱛᱚ ᱦᱚᱲᱟᱜ ᱜᱮ ᱯᱟᱥᱱᱟᱣᱟ᱾ ᱛᱚ ᱱᱩᱭ ᱪᱮᱛᱟᱱ ᱨᱮ ᱵᱟᱹᱲᱤᱡ ᱟᱞᱚᱯᱮ ᱵᱮᱵᱚᱦᱟᱨᱟ ᱵᱚᱭᱦᱟ᱾ ᱦᱮᱸ, ᱱᱩᱭ ᱫᱚ ᱥᱟᱢᱵᱟᱫᱤᱠ ᱠᱟᱱᱟᱭ᱾ ᱤᱧ ᱵᱟᱨᱦᱟ ᱢᱩᱞᱩᱠ ᱨᱮᱱ ᱩᱢᱩᱞ ᱨᱮ ᱢᱤᱱᱟᱹᱧᱟ, ᱤᱧ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ᱾ ᱱᱩᱭ ᱤᱫᱤ ᱠᱟᱛᱮ, ᱱᱩᱭ ᱫᱚ ᱞᱤᱴᱟᱹ ᱜᱚᱰᱮᱛ ᱠᱟᱱᱟᱭ᱾ ᱡᱟᱦᱟᱱᱟᱜ ᱜᱮ ᱵᱮᱥ ᱵᱟᱹᱲᱤᱡ ᱡᱚᱛᱚ ᱦᱚᱲᱟᱜ ᱜᱮ ᱯᱟᱥᱱᱟᱣ ᱨᱮᱱᱟᱜ ᱚᱫᱷᱤᱠᱟᱨ ᱢᱮᱱᱟᱜ ᱛᱟᱭᱟ᱾ ᱟᱨ ᱚᱱᱟᱭ ᱯᱟᱥᱱᱟᱣ ᱛᱟᱵᱚᱱᱟ᱾ ᱛᱚ ᱱᱩᱭ ᱪᱮᱛᱟᱱ ᱨᱮ ᱦᱚᱨ ᱨᱮ, ᱵᱤᱨ ᱨᱮ, ᱟᱹᱛᱩ ᱨᱮ, ᱫᱤᱥᱚᱢ ᱨᱮ, ᱱᱩᱭ ᱪᱮᱛᱟᱱ ᱨᱮ ᱵᱟᱹᱲᱤᱡ ᱵᱮᱵᱚᱦᱟᱨ ᱵᱟᱯᱮ ᱧᱟᱢᱟ᱾ ᱱᱚᱣᱟ ᱤᱧ ᱥᱟᱹᱨᱤ ᱫᱷᱚᱨᱚᱢ ᱜᱚᱵᱮᱥᱚᱠ ᱟᱨ ᱥᱟᱹᱨᱤ ᱫᱷᱚᱨᱚᱢ ᱜᱩᱨᱩ ᱞᱮᱠᱟᱛᱮ ᱴᱤᱠᱨᱟᱢ ᱦᱮᱢᱵᱨᱚᱢᱤᱧ ᱞᱟᱹᱭᱮᱫᱟ᱾ ᱟᱨ ᱡᱟᱦᱟᱸᱭ ᱵᱚᱸᱜᱟ ᱵᱩᱨᱩ ᱱᱤᱭᱮ ᱛᱮᱵᱚᱱ ᱛᱩᱯᱩᱫ ᱛᱟᱯᱟᱢ ᱠᱟᱱᱟ, ᱚᱱᱟ ᱫᱚ ᱟᱯᱮᱭᱟᱜ ᱵᱷᱚᱠᱛᱚ ᱛᱚᱵᱮ ᱱᱚᱝᱠᱟᱱ ᱫᱷᱚᱨᱚᱢ ᱯᱮ ᱯᱟᱞᱚᱱ ᱛᱟᱵᱚᱱᱟ ᱡᱟᱦᱟᱸ ᱧᱩᱛᱩᱢ ᱛᱮᱜᱮ᱾ ᱤᱧ ᱦᱚᱸᱧ ᱥᱟᱹᱨᱤ ᱫᱷᱚᱨᱚᱢᱮᱫ ᱠᱷᱟᱱ ᱫᱚ ᱮᱴᱟᱜ ᱫᱷᱚᱨᱚᱢ ᱨᱮ ᱤᱧᱟᱹᱜ ᱥᱟᱹᱨᱤ ᱫᱷᱚᱨᱚᱢ ᱦᱚᱲ ᱜᱩᱛᱩ, ᱦᱚᱲᱟᱜ ᱫᱷᱚᱨᱚᱢ ᱠᱟᱹᱴᱤᱡ ᱱᱚᱡᱚᱨ ᱛᱮ ᱧᱮᱞ ᱨᱮᱱᱟᱜ ᱚᱫᱷᱤᱠᱟᱨ ᱵᱟᱭ ᱮᱢ ᱠᱟᱫᱤᱧᱟ᱾ ᱟᱨ ᱟᱯᱮ ᱦᱚᱸ ᱡᱟᱦᱟᱸ ᱧᱩᱛᱩᱢ ᱛᱮᱜᱮ ᱫᱷᱚᱨᱚᱢ ᱯᱮ ᱯᱟᱞᱚᱱᱟ ᱵᱚᱭᱦᱟ ᱠᱚ, ᱚᱱᱟ ᱫᱷᱚᱨᱚᱢ ᱦᱚᱸ ᱟᱯᱮ ᱚᱱᱛᱚᱨ ᱨᱮ ᱠᱩᱞᱤᱜ ᱯᱮ ᱡᱮ ᱤᱧ ᱱᱚᱣᱟ ᱫᱷᱚᱨᱚᱢᱤᱧ ᱯᱟᱞᱚᱱᱮᱫ ᱠᱷᱟᱱ ᱥᱟᱱᱛᱤ ᱞᱟᱹᱜᱤᱫ᱾ ᱡᱩᱫᱤ ᱟᱢᱟᱜ ᱥᱟᱱᱛᱤ ᱨᱮᱱᱟᱜ ᱫᱷᱚᱨᱚᱢ ᱦᱩᱭᱩᱜᱼᱟ, ᱦᱚᱲ ᱜᱚᱡ ᱫᱷᱚᱨᱚᱢ ᱡᱩᱫᱤ ᱵᱟᱝ ᱦᱩᱭᱩᱜᱼᱟ, ᱛᱟᱦᱚᱞᱮ ᱟᱡ ᱟᱡ ᱛᱮᱠᱚ ᱪᱟᱞᱟᱜ ᱟᱠᱚ᱾ ᱛᱚ ᱚᱱᱟᱛᱮ ᱤᱧ ᱥᱟᱹᱨᱤ ᱫᱷᱚᱨᱚᱢ ᱜᱚᱵᱮᱥᱚᱠ ᱟᱨ ᱥᱟᱹᱨᱤ ᱫᱷᱚᱨᱚᱢ ᱜᱩᱨᱩ ᱞᱮᱠᱟᱛᱤᱧ ᱞᱟᱹᱭ ᱠᱟᱱᱟ, ᱵᱟᱨᱦᱟ ᱢᱩᱞᱩᱠ, ᱯᱩᱨᱩᱞᱤᱭᱟᱹ ᱡᱮᱞᱟ ᱵᱟᱱᱫᱟᱱ ᱛᱷᱟᱱᱟ ᱥᱚᱵᱚᱨ ᱵᱟᱡᱟᱨ ᱟᱹᱛᱩ ᱠᱷᱚᱱ᱾ ᱱᱚᱣᱟ ᱰᱤᱵᱮᱴ ᱫᱚ ᱱᱤᱛᱚᱜ ᱫᱚ ᱦᱟᱸᱜ ᱱᱤᱛᱚᱜ ᱵᱚᱱ ᱵᱩᱡᱽ ᱮᱫᱟ᱾ ᱛᱚ ᱱᱚᱣᱟ ᱫᱚ ᱟᱹᱰᱤ ᱫᱤᱱ ᱠᱷᱚᱱ ᱜᱮ ᱤᱧᱟᱹᱜ ᱜᱚᱵᱮᱥᱚᱱᱟ ᱨᱮ ᱢᱮᱱᱟᱜᱼᱟ᱾ ᱛᱚ ᱨᱟᱢᱞᱟᱞ ᱢᱟᱱᱰᱤ ᱵᱟᱹᱵᱩ ᱫᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱱᱚᱛᱮ ᱦᱚᱸ ᱵᱟᱭ ᱪᱟᱞᱟᱜ ᱠᱷᱟᱱ ᱱᱚᱛᱮ ᱠᱚ ᱨᱤᱫᱮ ᱠᱟᱱᱟ, ᱦᱟᱱᱛᱮ ᱦᱚᱸ ᱵᱟᱭ ᱪᱟᱞᱟᱜ ᱠᱟᱱ ᱠᱷᱟᱱ ᱦᱟᱱᱛᱮ ᱠᱚ ᱨᱤᱫᱮ ᱠᱟᱱᱟ, ᱢᱟᱱᱮ ᱡᱚᱛᱚ ᱥᱮᱫ ᱜᱮ ᱨᱤᱫ ᱮ ᱧᱟᱢ ᱮᱫᱟ᱾ ᱛᱚ ᱤᱧ ᱜᱚᱵᱮᱥᱚᱠ ᱞᱮᱠᱟᱛᱤᱧ ᱞᱟᱹᱞᱟᱹᱭ ᱠᱟᱱᱟ, ᱱᱩᱭᱟᱜ ᱫᱚ ᱠᱳᱱᱳ ᱫᱳᱥ ᱵᱟᱹᱱᱩᱜᱼᱟ, ᱡᱚᱛᱚ ᱦᱚᱲᱟᱜ ᱜᱮ ᱯᱟᱥᱱᱟᱣᱟ ᱟᱨ ᱚᱵᱟᱫ ᱵᱤᱪᱚᱨᱚᱱ ᱛᱮ ᱪᱟᱞᱟᱜ ᱛᱟᱵᱚᱱ ᱢᱟ᱾ ᱟᱵᱚ ᱥᱟᱶᱛᱟ ᱥᱚᱢᱟᱡᱽ ᱨᱮᱱᱟᱜ ᱡᱚᱛᱚ ᱜᱮ ᱯᱟᱥᱱᱟᱣ ᱨᱮᱱᱟᱜ ᱚᱫᱷᱤᱠᱟᱨ ᱮᱢᱟᱭ ᱯᱮ᱾ ᱱᱩᱭ ᱪᱮᱛᱟᱱ ᱨᱮ ᱚᱠᱟ ᱡᱟᱭᱜᱟ ᱨᱮᱦᱚᱸ ᱡᱮᱢᱚᱱ ᱢᱤᱫᱴᱮᱱ ᱢᱟᱱᱮ ᱡᱟᱹᱱᱩᱢ ᱦᱚᱸ ᱡᱮᱢᱚᱱ ᱟᱞᱚ ᱵᱚᱞᱚᱜ ᱢᱟ᱾ ᱛᱟᱛᱮ ᱥᱟᱹᱨᱤ ᱫᱷᱚᱨᱚᱢ ᱵᱚᱱ ᱦᱩᱭᱩᱜ, ᱥᱟᱹᱨᱤ ᱫᱷᱚᱨᱚᱢ ᱨᱮ ᱱᱩᱭ ᱵᱟᱹᱲᱤᱡ ᱢᱮᱫ ᱛᱮᱫᱚ ᱟᱞᱚᱯᱮ ᱧᱮᱞᱮᱭᱟ ᱨᱟᱢᱞᱟᱞ ᱢᱟᱱᱰᱤ, ᱟᱨ ᱥᱟᱨᱱᱟ ᱫᱷᱚᱨᱚᱢ ᱨᱮ ᱵᱟᱹᱲᱤᱡ ᱢᱮᱫ ᱛᱮ ᱟᱞᱚᱯᱮ ᱧᱮᱞᱮᱭᱟ᱾ ᱟᱨ ᱠᱮᱥᱤᱭᱟ ᱛᱚᱲᱟ ᱨᱮᱱ ᱦᱚᱲ ᱦᱚᱸ ᱟᱯᱮᱧ ᱢᱮᱛᱟ ᱯᱮ ᱠᱟᱱᱟ, ᱡᱩᱠᱛᱤ ᱨᱮ ᱦᱤᱡᱩᱜ ᱯᱮ ᱵᱚᱭᱦᱟ᱾ ᱦᱮᱸ, ᱟᱯᱮ ᱵᱚᱸᱜᱟ ᱵᱩᱨᱩ, ᱟᱞᱮ ᱦᱚᱸ ᱚᱱᱟ ᱠᱚᱫᱚᱞᱮ ᱢᱤᱫ ᱠᱟᱞᱤᱱ ᱞᱮ ᱚᱞᱚᱜ ᱯᱟᱲᱦᱟᱜ ᱞᱮ ᱥᱮᱬᱟ ᱟᱠᱟᱫᱟ᱾ ᱛᱚ ᱢᱚᱦᱟᱫᱮᱵ ᱫᱚ ᱵᱟᱭ ᱞᱚᱞᱚ ᱠᱚᱜᱼᱟ᱾ ᱟᱵᱚ ᱡᱟᱦᱟᱸᱭ ᱥᱟᱨᱱᱟ ᱫᱷᱚᱨᱚᱢ ᱨᱮᱱ ᱦᱚᱲ, ᱡᱮᱢᱚᱱ ᱤᱧ ᱨᱟᱱ ᱵᱟᱠᱚ ᱟᱹᱠᱷᱨᱤᱧ ᱦᱚᱪᱚ ᱟᱹᱫᱤᱧᱟ᱾ ᱛᱟᱦᱚᱞᱮ ᱨᱟᱱ ᱫᱚ ᱵᱚᱭᱦᱟ ᱟᱢ ᱫᱚ ᱡᱟᱦᱟᱸ ᱜᱮ ᱫᱷᱚᱨᱚᱢ ᱢᱮ ᱟᱨ ᱡᱟᱦᱟᱸ ᱜᱮ ᱵᱚᱸᱜᱟ ᱵᱩᱨᱩ ᱢᱮ, ᱨᱳᱜᱽ ᱞᱟᱹᱜᱤᱫ ᱫᱚ ᱵᱚᱭᱦᱟ ᱨᱟᱱ ᱡᱚᱢ ᱦᱩᱭᱩᱜᱼᱟ᱾ ᱛᱟᱦᱚᱞᱮ ᱚᱸᱰᱮ ᱨᱟᱱ ᱵᱟᱯᱮ ᱟᱹᱠᱷᱨᱤᱧ ᱦᱚᱪᱚ ᱟᱹᱫᱤᱧᱟ, ᱛᱟᱦᱚᱞᱮ ᱮᱦᱚᱵ ᱫᱚ ᱟᱯᱮ ᱯᱮ ᱮᱦᱚᱵ ᱠᱟᱫᱟ ᱡᱮ ᱥᱟᱨᱱᱟ ᱫᱷᱚᱨᱚᱢ ᱨᱮᱱ ᱦᱚᱲ ᱠᱚ ᱜᱩᱛᱩ ᱫᱚ᱾ ᱤᱧ ᱫᱚ ᱥᱟᱨᱱᱟ ᱫᱷᱚᱨᱚᱢ ᱤᱧ ᱫᱩᱞᱟᱹᱲᱟ᱾ ᱱᱚᱰᱮ ᱵᱤᱠᱨᱚᱢ ᱴᱩᱰᱩ ᱠᱩᱞᱤᱭᱮ ᱯᱮ, ᱟᱯᱮ ᱨᱮᱱ ᱡᱟᱦᱟᱸᱭ ᱱᱤᱛᱚᱜ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱮ ᱤᱧ ᱱᱚᱰᱮ ᱡᱟᱭᱜᱟᱧ ᱮᱢᱟᱫᱮ ᱛᱟᱦᱮᱱᱟ᱾ ᱤᱧ ᱢᱮᱛᱟᱭ ᱛᱟᱦᱮᱱᱟ, ᱵᱚᱭᱦᱟ, ᱟᱢ ᱥᱟᱨᱱᱟᱜ ᱛᱟᱢ, ᱥᱟᱹᱨᱤᱜ ᱛᱟᱢ, ᱠᱷᱨᱤᱥᱴᱟᱱᱚᱜ ᱛᱟᱢ, ᱦᱤᱱᱫᱩᱜ ᱛᱟᱢ, ᱤᱥᱞᱟᱢᱚᱜ ᱛᱟᱢ, ᱟᱢ ᱛᱩᱞᱩᱡ ᱡᱟᱭᱜᱟ ᱨᱮᱱᱟᱜ ᱫᱚᱨ ᱠᱟᱛᱮᱧ ᱮᱢᱟᱢ ᱠᱟᱱᱟ, ᱟᱢ ᱫᱚ ᱡᱟᱭᱜᱟ ᱱᱚᱰᱮ ᱟᱢ ᱥᱟᱨᱱᱟ ᱫᱷᱚᱨᱚᱢ ᱫᱚᱠᱟᱱ ᱠᱷᱩᱞᱟᱹᱣ ᱠᱟᱜ ᱢᱮ, ᱤᱧ ᱱᱚᱰᱮ ᱥᱟᱹᱨᱤ ᱫᱷᱚᱨᱚᱢ ᱫᱚᱠᱟᱱ ᱠᱟᱜᱼᱟ᱾ ᱧᱩᱛᱩᱢ ᱜᱮᱛᱚ ᱛᱚᱯᱷᱟᱛ᱾ ᱟᱢ ᱡᱮᱢᱚᱱ ᱵᱤᱠᱨᱚᱢ ᱴᱩᱰᱩᱢ ᱦᱩᱭᱩᱜ ᱠᱟᱱ, ᱤᱧ ᱫᱚ ᱴᱤᱠᱟᱹᱨᱟᱢ ᱦᱮᱢᱵᱨᱚᱢ᱾ ᱱᱚᱣᱟ ᱛᱚ ᱩᱯᱨᱩᱢ ᱛᱟᱦᱮᱱᱟ᱾ ᱛᱚ ᱩᱱᱤ ᱜᱤᱫᱽᱨᱟᱹ ᱤᱧ ᱥᱟᱹᱨᱤ ᱫᱷᱚᱨᱚᱢ ᱦᱚᱛᱮᱡ ᱛᱮ ᱵᱟᱭ ᱦᱟᱛᱟᱣ ᱞᱮᱫᱟ, 20,000 25,000 ᱴᱟᱠᱟ ᱮᱢ ᱫᱚᱦᱚ ᱟᱹᱫᱤᱧᱟ, ᱛᱟᱹᱣ 10,000 ᱴᱟᱠᱟᱧ ᱨᱩᱣᱟᱹᱲ ᱠᱟᱫᱮᱭᱟ᱾ ᱛᱚ ᱵᱚᱭᱦᱟ ᱠᱚ, ᱥᱟᱱᱛᱟᱲ ᱠᱚ, ᱤᱧ ᱥᱟᱱᱛᱟᱲ ᱞᱮᱠᱟ ᱠᱟᱛᱮ ᱤᱧ ᱞᱟᱹᱭ ᱟᱵᱚᱱ ᱠᱟᱱᱟ, ᱛᱮᱦᱮᱧ ᱚᱱᱟ ᱡᱟᱦᱟᱸ ᱨᱚᱝ ᱤᱧ ᱩᱫᱩᱜ ᱟᱫ ᱯᱮᱭᱟ, ᱚᱱᱟ ᱵᱮᱱᱤᱭᱟᱹ ᱥᱚᱦᱚ ᱠᱚᱞᱟ, ᱡᱚᱛᱚ ᱨᱚᱝ ᱜᱮ ᱥᱟᱹᱨᱤᱭᱟ, ᱥᱩᱫᱷᱩ ᱢᱤᱫᱴᱤᱡ ᱢᱚᱛᱚ ᱫᱚ ᱵᱟᱝ᱾ ᱛᱚ ᱨᱟᱢᱞᱟᱞ ᱢᱟᱱᱰᱤ ᱪᱮᱛᱟᱱ ᱨᱮ ᱥᱟᱹᱨᱤ ᱫᱷᱚᱨᱚᱢ ᱨᱮᱱ ᱵᱚᱭᱦᱟ ᱠᱚᱧ ᱢᱮᱛᱟ ᱵᱚᱱ ᱠᱟᱱᱟ, ᱨᱟᱢᱞᱟᱞ ᱢᱟᱱᱰᱤ ᱪᱮᱛᱟᱱ ᱨᱮ ᱵᱟᱹᱲᱤᱡ ᱟᱞᱚᱯᱮ ᱵᱮᱵᱚᱦᱟᱨᱟ᱾ ᱥᱟᱨᱱᱟ ᱫᱷᱚᱨᱚᱢ ᱨᱮᱱ ᱥᱟᱱᱛᱟᱲ ᱵᱚᱭᱦᱟ ᱠᱚᱧ ᱢᱮᱛᱟ ᱯᱮ ᱠᱟᱱᱟ ᱡᱮ ᱨᱟᱢᱞᱟᱞ ᱢᱟᱱᱰᱤ ᱪᱮᱛᱟᱱ ᱨᱮ ᱵᱟᱹᱲᱤᱡ ᱟᱞᱚᱯᱮ ᱵᱮᱵᱚᱦᱟᱨᱟ᱾ ᱦᱤᱱᱫᱩ ᱫᱷᱚᱨᱚᱢ ᱨᱮ ᱥᱟᱱᱛᱟᱲ ᱠᱚ ᱠᱚᱢᱚᱞᱤ ᱥᱚᱨᱮᱱᱟᱜ ᱚᱱᱩᱜᱟᱢᱤ ᱛᱮ ᱡᱮ ᱥᱟᱱᱛᱟᱲ ᱠᱚᱵᱚᱱ ᱪᱟᱞᱟᱣ ᱠᱟᱱᱟ, ᱩᱱᱠᱩ ᱠᱚᱧ ᱢᱮᱛᱟ ᱯᱮ ᱠᱟᱱᱟ, ᱟᱯᱮᱭᱟᱜ ᱦᱚᱸᱭ ᱯᱟᱥᱱᱟᱣᱟ, ᱠᱤᱱᱛᱩ ᱨᱟᱢᱞᱟᱞ ᱢᱟᱱᱰᱤ ᱪᱮᱛᱟᱱ ᱨᱮ ᱵᱟᱹᱲᱤᱡ ᱵᱟᱯᱮ ᱧᱟᱢᱟ᱾ ᱤᱥᱞᱟᱢ ᱫᱷᱚᱨᱢᱚ ᱨᱮᱱ ᱢᱨᱤᱛᱩᱧᱡᱚᱭ ᱢᱩᱨᱢᱩ ᱜᱳᱥᱴᱷᱤ ᱨᱮᱱ ᱩᱱᱠᱩ ᱠᱚᱦᱚᱸᱧ ᱢᱮᱛᱟ ᱯᱮ ᱠᱟᱱᱟ ᱥᱟᱱᱛᱟᱲ ᱠᱚ, ᱡᱮ ᱱᱩᱭ ᱨᱟᱢᱞᱟᱞ ᱢᱟᱱᱰᱤ ᱟᱯᱮ ᱦᱚᱸ ᱡᱩᱫᱤ ᱯᱮ ᱯᱟᱥᱱᱟᱣ ᱦᱚᱪᱚᱭᱟ, ᱛᱟᱦᱞᱮ ᱩᱱᱤ ᱯᱟᱥᱱᱟᱣ ᱫᱟᱲᱮᱭᱟᱛᱟᱯᱮᱭᱟᱭ, ᱠᱤᱱᱛᱩ ᱩᱱᱤ ᱵᱟᱹᱲᱤᱡ ᱟᱞᱚᱯᱮ ᱵᱮᱵᱚᱦᱟᱨᱮᱭᱟ᱾ ᱛᱟᱨᱯᱚᱨᱮ ᱠᱟᱱᱟ ᱠᱷᱨᱤᱥᱴᱟᱱ ᱫᱷᱚᱨᱚᱢ ᱨᱮᱱ ᱢᱮᱨᱤ ᱦᱟᱸᱥᱫᱟᱜ ᱛᱟᱠᱚ, ᱱᱤᱛᱚᱜ ᱫᱚ ᱦᱟᱸᱜ ᱪᱤᱞᱤ ᱤᱥᱥᱚᱨ ᱢᱩᱨᱢᱩ ᱯᱟᱥᱱᱟᱣ ᱮᱫᱟᱭ ᱤᱭᱩᱴᱤᱭᱩᱵᱽ ᱠᱷᱚᱱ ᱜᱮ, ᱩᱱᱠᱩᱣᱟᱜ ᱦᱚᱸ ᱯᱟᱥᱱᱟᱣ ᱫᱟᱲᱮᱭᱟᱜᱼᱟ ᱢᱮᱨᱤ ᱦᱟᱸᱥᱫᱟᱜ ᱛᱟᱠᱚᱣᱟᱜ, ᱡᱚᱛᱚ ᱦᱚᱲᱟᱜ ᱜᱮ᱾ ᱛᱚ ᱱᱩᱭ ᱪᱮᱛᱟᱱ ᱨᱮ ᱡᱮᱢᱚᱱ ᱠᱟᱨᱵᱟᱭ ᱥᱮ ᱵᱟᱹᱲᱤᱡ ᱵᱮᱵᱚᱦᱟᱨ ᱟᱞᱚᱵᱚᱱ ᱵᱮᱵᱚᱦᱟᱨ ᱢᱟ᱾ ᱤᱧ ᱥᱟᱹᱨᱤ ᱫᱷᱚᱨᱚᱢ ᱜᱚᱵᱮᱥᱚᱠ ᱟᱨ ᱥᱟᱹᱨᱤ ᱫᱷᱚᱨᱚᱢ ᱜᱩᱨᱩ ᱞᱮᱠᱟᱛᱤᱧ ᱞᱟᱹᱞᱟᱹᱭ ᱠᱟᱱᱟ᱾ ᱫᱷᱚᱨᱚᱢ ᱫᱚ ᱚᱱᱟᱜᱮ, ᱡᱟᱦᱟᱸ ᱦᱚᱲ, ᱡᱟᱦᱟᱸ ᱫᱷᱚᱨᱚᱢ ᱧᱩᱛᱩᱢ ᱛᱮ ᱦᱚᱲ ᱥᱟᱱᱛᱤ ᱠᱟᱛᱮ ᱫᱚᱦᱚ ᱫᱟᱲᱮ ᱠᱚᱣᱟ, ᱚᱱᱟᱜᱮ ᱥᱟᱱᱛᱤᱨ ᱫᱷᱚᱨᱚᱢ ᱫᱚ, ᱥᱟᱹᱨᱤ ᱫᱷᱚᱨᱚᱢ ᱫᱚ᱾ ᱛᱟᱛᱮ ᱟᱢ ᱥᱟᱨᱱᱟ ᱫᱷᱚᱨᱚᱢ ᱦᱚᱸ ᱢᱤᱫᱴᱤᱡ ᱥᱟᱹᱨᱤ ᱫᱷᱚᱨᱚᱢ ᱠᱟᱱᱟ, ᱤᱥᱞᱟᱢ ᱫᱷᱚᱨᱚᱢ ᱦᱚᱸ ᱢᱤᱫᱴᱤᱡ ᱥᱟᱹᱨᱤ ᱫᱷᱚᱨᱚᱢ ᱠᱟᱱᱟ, ᱠᱷᱨᱤᱥᱴᱟᱱ ᱫᱷᱚᱨᱚᱢ ᱦᱚᱸ ᱢᱤᱫᱴᱤᱡ ᱥᱟᱹᱨᱤ ᱫᱷᱚᱨᱚᱢ ᱠᱟᱱᱟ᱾ ᱢᱟᱱᱮ ᱥᱟᱹᱨᱤ, ᱡᱮᱢᱚᱱ ᱥᱟᱹᱨᱤ ᱥᱟᱹᱨᱤ ᱫᱷᱚᱨᱚᱢ, ᱥᱟᱹᱨᱤ ᱥᱟᱨᱱᱟ ᱫᱷᱚᱨᱚᱢ, ᱥᱟᱹᱨᱤ ᱯᱩᱴᱩᱨ ᱫᱷᱚᱨᱚᱢ, ᱥᱟᱹᱨᱤ ᱵᱟᱴᱩᱞ ᱫᱷᱚᱨᱚᱢ, ᱥᱟᱹᱨᱤ ᱟᱹᱫᱤᱵᱟᱹᱥᱤ ᱫᱷᱚᱨᱚᱢ, ᱥᱟᱹᱨᱤ ᱡᱩᱜᱽ ᱰᱟᱦᱟᱨ ᱫᱷᱚᱨᱚᱢ, ᱥᱟᱹᱨᱤ ᱠᱷᱮᱲᱣᱟᱲ ᱫᱷᱚᱨᱚᱢ, ᱢᱟᱱᱮ ᱡᱚᱛᱚ ᱜᱮ ᱥᱟᱹᱨᱤ ᱛᱟᱭᱱᱚᱢ ᱨᱮ ᱞᱟᱴᱷᱟ ᱟᱨ ᱞᱟᱴᱷᱮ ᱢᱮᱱᱟᱜ ᱵᱚᱱᱟ᱾ ᱛᱚ ᱚᱱᱟᱛᱮ ᱡᱚᱛᱚ ᱜᱮ ᱫᱷᱚᱨᱚᱢ ᱥᱟᱹᱨᱤ ᱠᱟᱱ ᱛᱟᱵᱚᱱᱟ᱾ ᱡᱩᱠᱛᱤ ᱨᱮ ᱦᱤᱡᱩᱜ ᱛᱟᱵᱚᱱ ᱯᱮ, ᱛᱟᱯᱟᱢ ᱛᱩᱯᱩᱫ ᱫᱚ ᱵᱟᱝ᱾ ᱟᱨ ᱨᱟᱢᱞᱟᱞ ᱢᱟᱱᱰᱤ ᱵᱟᱹᱵᱩ ᱪᱮᱛᱟᱱ ᱨᱮ ᱡᱮᱢᱚᱱ ᱟᱞᱚ ᱠᱳᱱᱳ ᱵᱟᱫᱷᱟ ᱵᱤᱜᱷᱱᱟᱹ ᱟᱞᱚ ᱦᱩᱭᱩᱜ ᱢᱟ, ᱟᱹᱛᱩ ᱚᱲᱟᱜ ᱠᱚᱨᱮ ᱡᱟᱦᱟᱸ ᱨᱮᱜᱮ ᱪᱟᱞᱟᱜ, ᱡᱚᱛᱚ ᱡᱟᱭᱜᱟ ᱨᱮᱜᱮ ᱱᱩᱭ ᱫᱚ ᱥᱮᱱ ᱦᱚᱪᱚᱣᱟᱭ ᱯᱮ, ᱡᱮ ᱟᱢ ᱫᱚ ᱩᱱᱤᱭᱟᱜ ᱮᱢ ᱯᱟᱥᱱᱟᱣ ᱠᱮᱫᱟ, ᱛᱟᱦᱞᱮ ᱟᱢ ᱫᱚ ᱩᱱᱤᱭᱟᱜ ᱮᱢ ᱯᱟᱥᱱᱟᱣ ᱠᱮᱫᱟ, ᱢᱟᱱᱮ ᱟᱞᱮ ᱵᱤᱨᱩᱫᱷ ᱨᱮᱢ ᱞᱟᱜᱟᱱᱟ, ᱱᱚᱝᱠᱟ ᱟᱞᱚᱵᱚᱱ ᱢᱚᱱᱮ ᱡᱚᱝ ᱢᱟ᱾ ᱱᱚᱣᱟ ᱫᱚ ᱟᱵᱚ ᱫᱤᱥᱚᱢ ᱨᱮᱱ ᱛᱮ ᱵᱤᱥᱥᱚ ᱨᱮ ᱱᱚᱣᱟ ᱫᱚ ᱥᱟᱹᱨᱤ ᱮᱲᱮ ᱵᱤᱪᱟᱹᱨᱚᱜ ᱞᱟᱹᱜᱤᱫ ᱛᱮᱜᱮ ᱱᱚᱣᱟ ᱠᱚᱫᱚ ᱯᱟᱥᱱᱟᱜ ᱠᱟᱱᱟ᱾ ᱛᱚ ᱡᱟᱠ, ᱱᱤᱭᱟᱹ ᱜᱮ ᱤᱧ ᱢᱮᱥᱮᱡᱽ ᱤᱧ ᱮᱢᱟᱵᱚᱱ ᱠᱟᱱᱟ, ᱤᱧ ᱥᱟᱹᱨᱤ ᱫᱷᱚᱨᱚᱢ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ᱾ ᱟᱵᱚ ᱢᱩᱫᱽᱨᱮ ᱡᱩᱠᱛᱤ ᱨᱮᱵᱚᱱ ᱦᱤᱡᱩᱜᱼᱟ᱾ ᱛᱚᱵᱮ ᱨᱟᱢᱞᱟᱞ ᱢᱟᱱᱰᱤ ᱵᱟᱹᱵᱩ ᱫᱚ, ᱱᱩᱭ ᱫᱚ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱠᱷᱚᱱ ᱡᱚᱛᱚ ᱦᱚᱲᱟᱜ ᱜᱮ ᱟᱲᱟᱜᱟ, ᱟᱨ ᱡᱟᱦᱟᱸ ᱨᱮᱜᱮ ᱦᱚᱦᱚᱭᱟᱠᱚ ᱚᱸᱰᱮ ᱜᱮᱭ ᱪᱟᱞᱟᱜᱼᱟ᱾ ᱱᱩᱭ ᱪᱮᱛᱟᱱ ᱨᱮ ᱫᱟᱞ ᱫᱟᱯᱟᱞ ᱵᱟᱯᱮ ᱧᱟᱢᱟ, ᱵᱟᱠᱷᱟᱱ ᱟᱞᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱱᱩᱭ ᱪᱮᱛᱟᱱ ᱨᱮ ᱡᱩᱫᱤ ᱡᱟᱦᱟᱱᱟᱜ ᱦᱟᱱᱛᱟ ᱦᱩᱭᱩᱜᱼᱟ, ᱟᱞᱮ ᱠᱤᱱᱛᱩ ᱮᱠᱥᱮᱱ ᱞᱮ ᱦᱟᱛᱟᱣᱟ᱾ ᱛᱚ ᱡᱟᱠ, ᱱᱤᱭᱟᱹ ᱜᱮ ᱥᱟᱱᱟᱢ ᱫᱷᱟᱹᱨᱛᱤ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱥᱟᱱᱛᱟᱲ ᱵᱚᱭᱦᱟ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱠᱟᱹᱴᱤᱡ ᱠᱚᱫᱚ ᱤᱧ ᱠᱷᱚᱱ ᱤᱧ ᱚᱱᱛᱚᱨ ᱠᱷᱚᱱᱟᱜ ᱥᱚᱦᱟᱜ ᱫᱩᱞᱟᱹᱲ ᱪᱟᱞ ᱠᱟᱛᱮ ᱜᱮ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱨᱟᱢᱞᱟᱞ ᱢᱟᱱᱰᱤ ᱤᱫᱤ ᱠᱟᱛᱮ ᱱᱚᱣᱟ ᱵᱷᱚᱭᱮᱥ ᱨᱮᱠᱚᱨᱰ ᱤᱧ ᱟᱲᱟᱜ ᱠᱮᱫᱟ᱾ ᱢᱟ ᱮᱱᱠᱷᱟᱱ ᱟᱨᱚ ᱫᱚᱦᱲᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱡᱟᱭᱦᱳᱠ, ᱥᱟᱱᱟᱢ ᱫᱤᱥᱚᱢ ᱦᱚᱲ ᱠᱚ ᱟᱸᱡᱚᱢ ᱥᱟᱹᱛ ᱠᱮᱜᱼᱟ ᱵᱚᱱ᱾ ᱛᱚ ᱚᱱᱟ ᱵᱟᱠᱷᱨᱟ ᱛᱮ ᱥᱟᱱᱟᱢ ᱫᱤᱥᱚᱢ ᱦᱚᱲ ᱠᱚᱜᱮ ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ, ᱥᱟᱶᱛᱮ ᱱᱤᱛᱚᱜ ᱡᱟᱦᱟᱸᱭ ᱠᱟᱛᱷᱟᱭ ᱫᱚᱦᱚ ᱠᱮᱫ ᱛᱟᱵᱚᱱ, ᱟᱹᱞᱤᱧᱟᱜ ᱥᱮᱯᱴᱤ ᱞᱟᱹᱜᱤᱫ ᱛᱮ, ᱟᱹᱞᱤᱧᱟᱜ ᱫᱩᱠ ᱫᱚᱦᱚ ᱞᱟᱹᱜᱤᱫ ᱛᱮ ᱫᱤᱥᱚᱢ ᱡᱟᱠᱟᱛ ᱨᱮ ᱡᱟᱦᱟᱸ ᱞᱮᱠᱟ ᱛᱮᱵᱚᱱ ᱩᱯᱨᱩᱢ ᱟᱠᱟᱫ ᱞᱤᱧᱟᱹ, ᱟᱹᱞᱤᱧ ᱫᱚ ᱢᱤᱰᱤᱭᱟ ᱠᱟᱱᱟᱞᱤᱧ᱾ ᱟᱹᱞᱤᱧ ᱫᱚ ᱡᱟᱦᱟᱱᱟᱜ ᱜᱮᱞᱤᱧ ᱧᱟᱢᱟ, ᱵᱩᱜᱤᱭᱟᱜ ᱵᱟᱹᱲᱤᱡᱟᱜ ᱡᱟᱦᱟᱸ ᱜᱮ ᱩᱪᱷᱟᱹᱱ ᱞᱮᱠᱟᱱᱟᱜ ᱠᱟᱱᱟ, ᱚᱱᱟᱞᱤᱧ ᱩᱪᱷᱟᱹᱱᱟ ᱟᱨ ᱥᱟᱱᱟᱢ ᱦᱚᱲᱟᱜ ᱠᱟᱛᱷᱟ ᱜᱮᱞᱤᱧ ᱩᱪᱷᱟᱹᱱᱟ᱾ ᱟᱫᱚ ᱚᱱᱟ ᱞᱟᱹᱜᱤᱫ ᱛᱮ ᱟᱹᱞᱤᱧ ᱫᱚ ᱥᱟᱱᱟᱢᱟᱜ ᱡᱟᱭᱜᱟ ᱨᱮᱜᱮ ᱥᱮᱴᱮᱨ ᱦᱚᱪᱚ ᱟᱹᱞᱤᱧ ᱯᱮ, ᱟᱨ ᱟᱹᱞᱤᱧ ᱪᱮᱛᱟᱱ ᱨᱮ ᱡᱮᱢᱚᱱ ᱮᱴᱠᱮᱴᱚᱬᱮ ᱵᱟᱝ ᱦᱩᱭᱩᱜ ᱢᱟ, ᱟᱹᱞᱤᱧ ᱥᱟᱦᱚᱥ ᱫᱟᱲᱮ ᱠᱟᱛᱮ ᱞᱤᱧ ᱠᱟᱹᱢᱤ ᱫᱟᱲᱮᱭᱟᱜ ᱢᱟ, ᱟᱵᱚᱣᱟᱜ ᱞᱤᱧ ᱥᱟᱞᱟ ᱩᱰᱩᱠ ᱫᱟᱲᱮᱭᱟᱜ ᱢᱟ, ᱟᱯᱮ ᱞᱤᱧ ᱫᱮᱠᱷᱟᱣ ᱫᱟᱲᱮᱭᱟᱵᱚᱱ ᱢᱟ᱾ ᱛᱚ ᱱᱚᱣᱟ ᱵᱟᱠᱷᱨᱟ ᱴᱤᱠᱟᱹᱨᱟᱢ ᱜᱚᱢᱠᱮ ᱟᱹᱰᱤ ᱟᱭᱢᱟ ᱥᱟᱨᱦᱟᱣ ᱞᱤᱧ ᱪᱟᱞᱟᱭᱟ, ᱠᱟᱨᱚᱱ ᱟᱹᱞᱤᱧᱟᱜ ᱥᱮᱯᱴᱤ ᱞᱟᱹᱜᱤᱫ ᱟᱹᱰᱤ ᱵᱮᱥ ᱠᱟᱛᱷᱟ ᱠᱚ ᱨᱚᱲ ᱨᱟᱠᱟᱵ ᱠᱮᱜᱼᱟ᱾ ᱱᱚᱣᱟ ᱡᱮᱢᱚᱱ ᱫᱤᱥᱚᱢ ᱦᱚᱲ ᱵᱚᱱ ᱟᱸᱡᱚᱢ ᱢᱟ, ᱞᱩᱛᱩᱨ ᱠᱚ ᱠᱟᱱᱦᱮᱲ ᱠᱟᱛᱮ ᱵᱚᱱ ᱟᱸᱡᱚᱢ ᱢᱟ ᱟᱨ ᱵᱚᱱ ᱫᱚᱦᱚᱭ ᱢᱟ᱾ ᱛᱚ ᱢᱟ ᱮᱱᱠᱷᱟᱱ ᱫᱚᱥᱨᱟ ᱛᱮ ᱥᱟᱱᱟᱢ ᱫᱤᱥᱚᱢ ᱦᱚᱲ ᱠᱚ ᱥᱟᱶᱛᱮ ᱴᱤᱠᱟᱹᱨᱟᱢ ᱜᱚᱢᱠᱮ ᱦᱚᱸ ᱟᱹᱞᱤᱧ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱪᱟᱞ ᱠᱟᱛᱮ ᱱᱚᱣᱟ ᱠᱷᱟᱴᱚ ᱢᱟᱪᱷᱟ ᱡᱟᱦᱟᱸ ᱜᱟᱯᱟᱞᱢᱟᱨᱟᱣ ᱞᱤᱧ ᱟᱸᱡᱚᱢ ᱦᱚᱪᱚ ᱠᱮᱫ ᱯᱮᱭᱟ, ᱱᱚᱰᱮ ᱜᱮᱞᱤᱧ ᱠᱮᱪᱮᱫ ᱦᱟᱛᱟᱲᱮᱜᱼᱟ᱾